ᱢᱟᱲᱟᱝ ᱛᱮ ᱟᱭᱳᱼᱵᱟᱵᱟ, ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱡᱚᱛᱚ ᱠᱚᱜᱮ ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱫᱮᱞᱟ ᱵᱚᱱ ᱛᱮᱦᱮᱧ ᱫᱚ ᱢᱟᱛᱠᱚᱢ ᱨᱮᱱᱟᱝ ᱨᱟᱱ ᱜᱩᱱ ᱜᱤᱧ ᱥᱚᱫᱚᱨᱮᱜᱼᱟ ᱟᱯᱮ ᱠᱚ ᱛᱟᱞᱟᱨᱮ᱾ ᱢᱟᱛᱠᱚᱢ ᱢᱮᱱᱛᱮ ᱫᱚ ᱡᱚᱛᱚ ᱠᱚᱜᱮ ᱟᱵᱚ ᱥᱟᱱᱛᱟᱲ ᱦᱚᱯᱚᱱ ᱫᱚᱵᱚᱱ ᱟᱸᱡᱚᱢ ᱵᱟᱲᱟ ᱟᱠᱟᱫ ᱜᱮᱭᱟ᱾ ᱢᱟᱛᱠᱚᱢ ᱫᱟᱨᱮ ᱫᱚ ᱥᱮᱫᱟᱭ ᱟᱹᱛᱩ ᱫᱤᱥᱚᱢ ᱠᱷᱚᱱ ᱮᱦᱚᱵ ᱠᱟᱛᱮ ᱵᱤᱨ ᱵᱩᱨᱩ ᱦᱟᱹᱵᱤᱡ ᱜᱚᱴᱟ ᱛᱟᱦᱮᱸ ᱠᱟᱱᱟ᱾ ᱱᱤᱛᱚᱜ ᱫᱚ ᱜᱚᱴᱟ ᱠᱚ ᱢᱟᱜ ᱯᱷᱟᱫᱟ ᱤᱫᱤ ᱠᱮᱫ ᱛᱮ ᱵᱤᱨ ᱥᱩᱨ ᱟᱹᱛᱩ ᱠᱚᱨᱮ ᱮᱱᱟᱝ ᱢᱟᱛᱠᱚᱢ ᱫᱟᱨᱮ ᱫᱚ ᱧᱟᱢᱚᱜᱼᱟ᱾ ᱥᱮᱫᱟᱭ ᱦᱚᱲ ᱠᱚᱫᱚ ᱟᱠᱟᱞ ᱞᱮᱠᱷᱟᱱ ᱢᱟᱛᱠᱚᱢ ᱥᱟᱨᱡᱚᱢ ᱡᱚ ᱞᱟᱴᱷᱮ ᱠᱟᱛᱮ ᱠᱚ ᱡᱚᱢᱮᱫ ᱛᱟᱦᱮᱸ ᱠᱟᱱᱟ᱾ ᱱᱟᱦᱟᱜ ᱠᱟᱲ ᱦᱚᱲ ᱫᱚ ᱢᱟᱛᱠᱚᱢ ᱪᱮ ᱢᱟᱛᱠᱚᱢ ᱥᱟᱨᱡᱚᱢ ᱞᱟᱴᱷᱮ ᱦᱚᱸ ᱞᱟᱹᱭ ᱟᱠᱚ ᱨᱮᱦᱚᱸ ᱵᱟᱠᱚ ᱴᱷᱤᱠᱟᱹ ᱫᱟᱲᱮᱭᱟᱜᱼᱟ᱾ ᱢᱟᱛᱠᱚᱢ ᱫᱚ ᱯᱷᱟᱹᱜᱩᱱ ᱵᱚᱸᱜᱟ ᱠᱚᱨᱮ ᱠᱷᱚᱱ ᱜᱮ ᱯᱩᱥᱤ ᱠᱟᱴᱟ ᱞᱮᱠᱟ ᱢᱚᱦᱮ ᱤᱫᱤᱜᱼᱟ᱾ ᱪᱟᱹᱛ ᱵᱚᱸᱜᱟ ᱥᱮᱴᱮᱨᱚᱜ ᱛᱮᱫᱚ ᱥᱟᱹᱨᱫᱤ ᱵᱟᱦᱟ ᱠᱟᱛᱮ ᱯᱩᱸᱰ ᱜᱮ ᱧᱮᱞᱚᱜᱼᱟ᱾ ᱜᱚᱴᱟ ᱫᱟᱨᱮ ᱵᱩᱴᱟᱹ ᱠᱚᱨᱮ ᱯᱚᱲᱚᱭ ᱯᱚᱲᱚᱭ ᱠᱷᱚᱫᱮ ᱞᱮᱠᱟ ᱧᱩᱨᱩᱜᱼᱟ᱾ ᱚᱱᱟᱛᱮ ᱠᱷᱚᱫᱮ ᱢᱟᱛᱠᱚᱢ ᱦᱚᱸᱠᱚ ᱢᱮᱛᱟᱜᱼᱟ᱾ ᱵᱟᱦᱟ ᱛᱟᱭᱚᱢ ᱡᱚᱜᱼᱟ᱾ ᱡᱚ ᱯᱟᱠᱚᱲ ᱞᱮᱱᱠᱷᱟᱱ ᱡᱷᱩᱱᱩᱠ ᱛᱮ ᱦᱚᱭᱚ ᱠᱟᱛᱮ ᱠᱚ ᱩᱛᱩᱭᱟ᱾ ᱚᱱᱟᱜᱮ ᱢᱟᱛᱠᱚᱢ ᱵᱟᱠᱲᱮ ᱫᱚᱠᱚ ᱢᱮᱛᱟᱜ ᱠᱟᱱᱟ᱾ ᱢᱟᱛᱠᱚᱢ ᱵᱟᱦᱟ ᱛᱮᱢᱟ ᱡᱚᱛᱚ ᱜᱮᱵᱚᱱ ᱵᱟᱲᱟᱭᱟ, ᱯᱟᱹᱨᱣᱟᱹ ᱵᱚᱱ ᱵᱮᱱᱟᱣᱮᱫᱼᱟ᱾ ᱡᱚ ᱵᱤᱞᱤ ᱞᱮᱱᱠᱷᱟᱱ ᱡᱟᱝ ᱫᱚ ᱠᱩᱸᱭᱰᱤ ᱵᱚᱱ ᱢᱮᱛᱟᱜ ᱠᱟᱱᱟ᱾ ᱚᱱᱟ ᱠᱷᱚᱱ ᱜᱮ ᱠᱩᱸᱭᱰᱤ ᱥᱩᱱᱩᱢ ᱵᱚᱱ ᱵᱮᱱᱟᱣᱮᱫᱼᱟ᱾ ᱥᱟᱱᱛᱟᱲ ᱛᱮᱢᱟ ᱢᱟᱛᱠᱚᱢ, ᱦᱤᱱᱫᱤ ᱛᱮᱢᱟ ᱢᱚᱦᱩᱣᱟ, ᱩᱲᱤᱭᱟ ᱛᱮᱢᱟ ᱢᱚᱦᱩᱞ ᱠᱚ ᱢᱮᱛᱟᱜ ᱠᱟᱱᱟ, ᱵᱟᱝᱞᱟ ᱛᱮᱢᱟ ᱢᱚᱣᱩᱞ ᱠᱚ ᱢᱮᱛᱟᱜ ᱠᱟᱱᱟ᱾ ᱫᱮᱞᱟ ᱵᱚᱱ ᱛᱚᱵᱮ ᱢᱟᱛᱠᱚᱢ ᱛᱮ ᱪᱮᱫ ᱪᱮᱫ ᱵᱮᱢᱟᱨ ᱵᱮᱵᱮᱥᱟ, ᱚᱱᱟ ᱜᱮᱵᱚᱱ ᱵᱟᱰᱟᱭ ᱜᱚᱫ ᱞᱮᱜᱮ᱾ ᱮᱦᱚᱵ ᱨᱮ ᱢᱤᱫᱴᱟᱝ ᱨᱟᱱ ᱵᱚᱱ ᱵᱟᱰᱟᱭ ᱞᱮᱜᱮ᱾ ᱡᱟᱦᱟᱸᱭ ᱠᱚᱲᱟ ᱦᱚᱯᱚᱱ ᱵᱟᱝᱠᱷᱟᱱ ᱠᱩᱲᱤ ᱦᱚᱯᱚᱱ ᱢᱮᱫᱦᱟ ᱨᱮᱠᱚ ᱛᱩᱯᱩᱫ ᱠᱟᱠᱚ ᱠᱷᱟᱱ, ᱢᱟᱛᱠᱚᱢ ᱫᱟᱨᱮ ᱨᱮᱱᱟᱝ ᱵᱟᱞᱮ ᱰᱟᱹᱨ ᱪᱷᱟᱞ ᱨᱤᱫ ᱞᱮᱢᱮᱧ ᱞᱮᱢᱮᱧ ᱠᱟᱛᱮ ᱧᱤᱫᱟᱹ ᱜᱤᱛᱤᱡ ᱡᱚᱦᱚᱜ ᱢᱮᱫᱦᱟ ᱨᱮ ᱞᱟᱜᱟᱣ ᱠᱟᱛᱮ ᱫᱚᱥᱟᱨ ᱦᱤᱞᱳᱜ ᱥᱮᱛᱟᱜ ᱨᱮ ᱟᱹᱨᱩᱵ ᱯᱩᱨᱪᱷᱟᱹ ᱞᱮᱱᱠᱷᱟᱱ ᱠᱤᱪᱷᱤ ᱫᱤᱱ ᱞᱟᱜᱟᱣ ᱞᱮᱠᱷᱟᱱ ᱛᱩᱯᱩᱫ ᱠᱚ ᱢᱚᱥᱚᱫᱚᱜᱼᱟ᱾ ᱟᱨᱦᱚᱸ ᱫᱚᱥᱟᱨ ᱨᱟᱱ ᱵᱚ ᱵᱟᱲᱟᱭ ᱞᱮᱜᱮ᱾ ᱡᱟᱦᱟᱸᱭ ᱠᱚᱠᱚ ᱟᱡᱽᱢᱟ ᱪᱮ ᱥᱚᱣᱟᱥᱚ ᱵᱮᱢᱟᱨ ᱞᱮᱱᱠᱷᱟᱱ ᱱᱤᱲᱟᱹ ᱢᱟᱛᱠᱚᱢ ᱯᱟᱹᱨᱣᱟᱹ 200 ᱜᱨᱟᱢ ᱥᱟᱞᱟᱜ 30 ᱜᱨᱟᱢ ᱦᱟᱣ ᱦᱮᱰᱮᱡ ᱪᱷᱟᱹᱱᱤ ᱠᱟᱛᱮ ᱥᱮᱛᱟᱜ ᱟᱹᱭᱩᱵ ᱡᱟᱦᱟᱱᱟᱜ ᱡᱚᱢ ᱛᱟᱭᱚᱢ 15-20 ᱫᱤᱱ ᱧᱩ ᱞᱮᱠᱷᱟᱱ ᱞᱟᱜᱮ ᱜᱮ ᱟᱡᱽᱢᱟ ᱪᱮ ᱥᱚᱣᱟᱥᱚ ᱵᱮᱢᱟᱨ ᱵᱮᱵᱮᱥᱟ᱾ ᱟᱨᱦᱚᱸ ᱛᱮᱥᱟᱨ ᱨᱟᱱ ᱵᱚ ᱵᱟᱲᱟᱭ ᱞᱮᱜᱮ᱾ ᱡᱟᱦᱟᱸᱭ ᱠᱚᱠᱚ ᱰᱟᱭᱟᱵᱮᱴᱤᱥ ᱞᱮᱱᱠᱷᱟᱱ ᱢᱟᱛᱠᱚᱢ ᱪᱷᱟᱞ 10 ᱜᱨᱟᱢ 200 ᱜᱨᱟᱢ ᱫᱟᱜ ᱨᱮ ᱦᱮᱰᱮᱡ ᱠᱟᱛᱮ 100 ᱜᱨᱟᱢ ᱫᱟᱜ ᱥᱟᱨᱮᱡ ᱪᱷᱟᱹᱱᱤ ᱠᱟᱛᱮ ᱥᱮᱛᱟᱜ ᱟᱹᱭᱩᱵ ᱠᱷᱟᱹᱞᱤ ᱞᱟᱡ ᱨᱮ ᱧᱩ ᱞᱮᱠᱷᱟᱱ ᱠᱤᱪᱷᱤ ᱫᱤᱱ ᱠᱷᱟᱱ ᱜᱮ ᱰᱟᱭᱟᱵᱮᱴᱤᱥ ᱱᱚᱨᱢᱟᱞᱚᱜᱼᱟ᱾ ᱢᱟ ᱛᱚᱵᱮ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ, ᱤᱱᱟᱹ ᱫᱚ ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱰᱮᱥᱠᱨᱤᱯᱥᱚᱱ ᱵᱚᱠᱥ ᱨᱮᱯᱮ ᱧᱮᱞ ᱞᱮᱠᱷᱟᱱ ᱴᱷᱟᱹᱣᱠᱟᱹ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ᱾ ᱟᱨ ᱱᱤᱡᱮ ᱦᱚᱸ ᱵᱮᱱᱟᱣ ᱠᱟᱛᱮ ᱦᱚᱲ ᱦᱚᱸᱯᱮ ᱨᱟᱱ ᱫᱟᱲᱮᱭᱟᱠᱚᱣᱟ᱾ ᱢᱟ ᱛᱚᱵᱮ ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾